ᱡᱚᱦᱟᱨ ᱜᱮ ᱥᱟᱱᱟᱢ ᱠᱚ, ᱦᱤᱨᱞᱟᱹ ᱢᱟᱨᱟᱝ ᱵᱩᱨᱩ, ᱤᱧ ᱜᱮ ᱟᱯᱮᱭᱤᱡ ᱞᱚᱵᱚ ᱦᱟᱸᱥᱫᱟ᱾ ᱟᱨ ᱟᱹᱰᱤ ᱫᱤᱱ ᱠᱷᱚᱱ ᱪᱮᱱᱮᱞ ᱨᱮ ᱵᱷᱤᱰᱤᱭᱳ ᱵᱟᱭ ᱦᱮᱡ ᱟᱠᱟᱱᱟ, ᱛᱚ ᱱᱚᱣᱟ ᱫᱚ ᱱᱟᱦᱟᱜ ᱠᱳᱱᱳ ᱠᱚᱱᱴᱨᱳᱵᱷᱟᱨᱥᱤᱭᱟᱞ ᱴᱚᱯᱤᱠ ᱨᱮᱭᱟᱜ ᱵᱷᱤᱰᱤᱭᱳ ᱫᱚ ᱵᱟᱝ ᱠᱟᱱᱟ, ᱠᱷᱟᱹᱞᱤ ᱟᱯᱰᱮᱴ ᱤᱧ ᱮᱢᱮᱜᱼᱟ᱾ ᱡᱟᱦᱟᱸ ᱛᱤᱱᱟᱹᱜ ᱵᱟᱹᱠᱤ ᱵᱷᱤᱰᱤᱭᱳ ᱛᱤᱧ ᱛᱟᱦᱮᱸ ᱞᱮᱱᱟ ᱡᱚᱠᱷᱚᱱ ᱤᱧᱟᱹᱜ ᱵᱷᱤᱭᱮᱛᱱᱟᱢ ᱥᱤᱨᱤᱡᱽ ᱪᱟᱹᱞᱩ ᱞᱮᱱᱟ, ᱚᱱᱟ ᱠᱚ ᱠᱤᱪᱷᱩ ᱜᱟᱱ ᱵᱟᱨᱭᱟ ᱜᱟᱱ ᱵᱷᱤᱰᱤᱭᱳ ᱛᱟᱦᱮᱸ ᱞᱮᱱ ᱜᱮᱭᱟ᱾ ᱦᱟᱞᱟᱸᱠᱤ ᱵᱷᱤᱭᱮᱛᱱᱟᱢ ᱯᱩᱨᱟᱹ ᱵᱟᱹᱧ ᱴᱨᱟᱵᱷᱮᱞ ᱞᱮᱜᱼᱟ, ᱚᱱᱟ ᱯᱨᱚᱵᱞᱮᱢ ᱠᱚ ᱦᱩᱭᱮᱱ ᱠᱷᱟᱹᱛᱤᱨ ᱨᱩᱣᱟᱹᱲ ᱦᱮᱡ ᱟᱠᱟᱱᱟᱹᱧ᱾ ᱛᱚ ᱮᱱᱛᱮ ᱨᱮᱦᱚᱸ ᱩᱭᱦᱟᱹᱨ ᱠᱮᱜ ᱟᱹᱧ, 2 ᱪᱟᱸᱫᱚ ᱦᱩᱭᱮᱱᱟ ᱫᱩᱲᱩᱵ ᱨᱮ ᱢᱤᱱᱟᱹᱧᱟ, ᱪᱮᱫ ᱦᱚᱸ ᱵᱟᱹᱧ ᱠᱟᱹᱢᱤᱭᱮᱜᱼᱟ᱾ ᱟᱨ ᱡᱚᱠᱷᱚᱱ ᱢᱤᱫ ᱦᱚᱲ ᱫᱩᱲᱩᱵ ᱠᱟᱛᱮ ᱛᱟᱦᱮᱱᱟ, ᱟᱹᱰᱤ ᱜᱟᱱ ᱢᱮᱱᱴᱟᱞᱤ ᱯᱨᱮᱥᱟᱨ ᱦᱚᱸ ᱯᱟᱲᱟᱜ ᱜᱮᱭᱟ, ᱮᱠᱮᱨᱮ ᱯᱷᱟᱭᱱᱟᱱᱥᱤᱭᱟᱞᱤ ᱠᱚᱱᱰᱤᱥᱚᱱ ᱴᱷᱤᱠ ᱵᱟᱭ ᱛᱟᱦᱮᱱᱟ᱾ ᱚᱱᱟ ᱥᱟᱶᱛᱮ ᱡᱟᱦᱟᱱᱟᱜ ᱠᱟᱹᱢᱤ ᱨᱮ ᱠᱟᱹᱴᱤᱡ ᱵᱤᱡᱤᱢ ᱛᱟᱦᱮᱱ ᱠᱷᱟᱱ, ᱤᱧ ᱧᱮᱞ ᱠᱮᱜ ᱟᱹᱧ ᱠᱤ ᱤᱧ ᱛᱮᱜᱤᱧ ᱩᱭᱦᱟᱹᱨ ᱠᱮᱜᱼᱟ ᱠᱤ ᱡᱟᱦᱟᱱᱟᱜ ᱠᱟᱹᱢᱤ ᱨᱮ ᱠᱟᱹᱴᱤᱡ ᱵᱤᱡᱤᱧ ᱛᱟᱦᱮᱱ ᱠᱷᱟᱱ ᱯᱟᱞᱮᱫ ᱢᱟᱱᱮ ᱩᱱᱟᱹᱜ ᱢᱟᱭᱤᱱᱰ ᱨᱮ ᱴᱮᱱᱥᱚᱱ ᱠᱚ ᱵᱟᱭ ᱦᱤᱡᱩᱜᱼᱟ᱾ ᱟᱨ ᱡᱟᱦᱟᱸ ᱯᱨᱚᱵᱞᱮᱢ ᱥᱮᱱᱚᱜ ᱠᱟᱱᱟ, ᱚᱱᱟ ᱢᱟ ᱡᱚᱛᱚ ᱪᱟᱸᱫᱚ ᱵᱚᱸᱜᱟ ᱪᱮᱛᱟᱱ ᱨᱮᱧ ᱟᱲᱟᱜ ᱟᱠᱟᱫᱼᱟ, ᱟᱨ ᱵᱟᱹᱭ ᱵᱟᱹᱭ ᱛᱮ ᱚᱱᱟ ᱯᱨᱚᱵᱞᱮᱢ ᱥᱚᱞᱵᱷᱚᱜ ᱠᱟᱱᱟ᱾ ᱦᱟᱞᱟᱸᱠᱤ ᱦᱚᱲᱟᱜ ᱨᱚᱲ ᱢᱟᱠᱚ ᱨᱚᱲ ᱜᱮᱭᱟ, ᱟᱹᱰᱤ ᱜᱟᱱ ᱠᱟᱛᱷᱟ ᱠᱚ ᱨᱚᱲᱟ᱾ ᱵᱟᱴ ᱤᱧ ᱩᱭᱦᱟᱹᱨ ᱟᱠᱟᱫ ᱠᱤ ᱤᱧ ᱟᱨ ᱫᱩᱥᱨᱟᱹ ᱠᱟᱹᱢᱤᱧ ᱮᱦᱚᱵᱟ ᱱᱟᱦᱟᱜ᱾ ᱡᱟᱦᱟᱸ ᱛᱤᱱᱟᱹᱜ ᱱᱟᱦᱟᱜ ᱵᱷᱤᱰᱤᱭᱳ ᱦᱮᱡ ᱟᱠᱟᱱᱟ ᱛᱤᱧ, ᱵᱟᱝᱟ, ᱡᱟᱦᱟᱸ ᱛᱤᱱᱟᱹᱜ ᱵᱟᱹᱠᱤ ᱵᱷᱤᱰᱤᱭᱳ ᱢᱮᱱᱟᱜ ᱛᱤᱧᱟ ᱵᱷᱤᱭᱮᱛᱱᱟᱢ ᱨᱮᱭᱟᱜ, ᱚᱱᱟ ᱠᱚ ᱱᱟᱦᱟᱜ ᱟᱨ ᱫᱩᱥᱨᱟᱹ ᱮᱰᱤᱴ ᱠᱟᱛᱮ ᱟᱯᱞᱳᱰ ᱨᱮᱭᱟᱜ ᱵᱟᱨᱭᱟ ᱵᱷᱤᱰᱤᱭᱳ ᱢᱮᱱᱟᱜᱼᱟ᱾ ᱟᱨ ᱢᱤᱫᱴᱟᱝ ᱵᱷᱤᱰᱤᱭᱳ ᱦᱮᱡ ᱞᱮᱱᱟ ᱵᱤ ᱵᱚᱭ, ᱩᱱᱤᱭᱟᱜ ᱦᱩᱱᱟᱹᱝ ᱤᱧ ᱵᱮᱱᱟᱣ ᱠᱮᱭᱟ, ᱢᱚᱭᱩᱨᱵᱷᱚᱸᱡᱽ ᱮ ᱦᱮᱡ ᱞᱮᱱᱟ, ᱫᱟᱬᱟᱱᱤᱧ ᱤᱫᱤ ᱞᱮᱫᱮᱭᱟ᱾ ᱛᱚ ᱩᱱᱤᱭᱟᱜ ᱵᱷᱤᱰᱤᱭᱳ ᱫᱚ ᱱᱟᱦᱟᱜ ᱩᱲᱤᱭᱟᱹ ᱛᱮᱜᱮᱧ ᱵᱮᱱᱟᱣ ᱟᱠᱟᱫ, ᱥᱟᱱᱛᱟᱲ ᱛᱮ ᱵᱟᱹᱧ ᱵᱮᱱᱟᱣ ᱟᱠᱟᱫ, ᱛᱚ ᱵᱟᱹᱧ ᱟᱯᱞᱳᱰ ᱫᱟᱲᱮᱭᱟᱜᱼᱟ ᱱᱟᱦᱟᱜ᱾ ᱛᱚ ᱵᱟᱨᱭᱟ ᱱᱟᱦᱟᱜ ᱵᱷᱤᱭᱮᱛᱱᱟᱢ ᱨᱮᱭᱟᱜ ᱵᱷᱤᱰᱤᱭᱳ ᱢᱮᱱᱟᱜᱼᱟ, ᱵᱮᱥ ᱵᱮᱥ ᱵᱷᱤᱰᱤᱭᱳ, ᱚᱱᱟ ᱱᱟᱦᱟᱜ ᱮᱰᱤᱴ ᱠᱟᱛᱮ ᱱᱟᱦᱟᱜ ᱜᱟᱯᱟ ᱠᱷᱚᱱ ᱱᱟᱦᱟᱜ ᱟᱯᱞᱳᱰ ᱤᱧ ᱮᱦᱚᱵᱮᱜᱼᱟ᱾ ᱟᱨ ᱚᱱᱟ ᱥᱟᱶᱛᱮ ᱟᱹᱰᱤᱜᱟᱱ ᱱᱤᱛᱚᱝ ᱠᱚᱱᱴᱨᱳᱵᱷᱟᱨᱥᱤ ᱢᱟ ᱥᱮᱱᱚᱜ ᱠᱟᱱ ᱜᱮᱭᱟ, ᱦᱚᱲ ᱢᱟᱠᱚ ᱨᱚᱲᱮᱫ ᱜᱮᱭᱟ 2 ᱪᱟᱸᱫᱚ ᱦᱩᱭᱮᱱ ᱨᱮᱦᱚᱸ, ᱢᱟᱱᱮ ᱡᱟᱦᱟᱱᱟᱜ ᱦᱚᱲ, ᱛᱮᱦᱮᱧ ᱦᱚᱸ ᱢᱤᱫᱴᱟᱝ ᱥᱤᱱ ᱦᱩᱭ ᱟᱠᱟᱱᱟ᱾ ᱤᱧ ᱜᱤᱛᱤᱡ ᱠᱷᱚᱱ ᱵᱮᱨᱮᱫ ᱟᱠᱟᱱᱟᱹᱧ, ᱤᱭᱩᱴᱩᱵᱽ ᱤᱧ ᱠᱷᱩᱞᱟᱹᱣ ᱠᱮᱜᱼᱟ, ᱧᱮᱞᱮᱫ ᱟᱹᱧ ᱡᱮ ᱞᱚᱵᱚ ᱦᱟᱸᱥᱫᱟ ᱮᱥᱴᱤ ᱦᱮᱨᱮᱞᱟᱜ ᱪᱮᱱᱮᱞ ᱮ ᱰᱤᱞᱤᱴ ᱠᱮᱜᱼᱟ, ᱤᱭᱟᱹ ᱠᱮᱜᱼᱟᱭ, ᱦᱟᱱᱟ ᱠᱮᱜᱼᱟᱭ, ᱮᱠᱥᱮᱱ ᱮ ᱦᱟᱛᱟᱣ ᱠᱟᱜᱼᱟ, ᱩᱱᱠᱩ ᱠᱚ ᱯᱩᱨᱟᱹ ᱨᱟᱨᱟᱜ ᱠᱚ ᱪᱷᱩᱴᱟᱹᱣ ᱟᱠᱟᱱᱟ᱾ ᱟᱫᱚᱧ ᱮᱥᱴᱤ ᱦᱮᱨᱮᱞ ᱥᱤᱫᱷᱟᱹ ᱯᱷᱳᱱ ᱟᱫᱮᱭᱟᱹᱧ ᱤᱱᱥᱴᱟᱜᱨᱟᱢ ᱠᱷᱚᱱ, ᱢᱮᱛᱟᱭ ᱠᱟᱹᱱᱟᱹᱧ, "ᱵᱚᱭᱦᱟ, ᱪᱮᱫ ᱢᱟᱱᱮ ᱥᱤᱢᱯᱟᱛᱤ ᱜᱮᱢ ᱥᱟᱱᱟᱭᱮᱫ ᱢᱮᱭᱟ ᱥᱮ ᱪᱮᱫ? ᱤᱧ ᱢᱟ ᱚᱱᱠᱟ ᱢᱟ ᱱᱤᱛᱚᱝ ᱜᱮ ᱡᱟᱹᱯᱤᱫ ᱠᱷᱚᱱᱤᱧ ᱵᱮᱨᱮᱫ ᱠᱟᱱᱟ, ᱚᱱᱠᱟ ᱢᱟ ᱪᱮᱫ ᱦᱚᱸ ᱵᱟᱝ ᱦᱩᱭ ᱟᱠᱟᱱᱟ᱾ ᱟᱨ ᱤᱧ ᱯᱟᱦᱴᱟ ᱠᱷᱚᱱ ᱚᱱᱠᱟ ᱪᱮᱫ ᱦᱚᱸ ᱥᱴᱨᱟᱭᱤᱠ ᱭᱟ ᱡᱟᱦᱟᱱᱟᱜ ᱡᱤᱱᱤᱥ ᱠᱚ ᱵᱟᱹᱧ ᱮᱢ ᱟᱠᱟᱫ ᱯᱮᱭᱟ᱾ ᱦᱚᱲ ᱪᱮᱫ ᱠᱚ ᱵᱷᱟᱹᱵᱤᱭᱟ, ᱵᱟᱝᱟ ᱱᱩᱭ ᱫᱚ ᱥᱟᱹᱨᱤ ᱡᱤᱱᱤᱥ ᱵᱟᱭ ᱯᱷᱮᱥ ᱫᱟᱲᱮᱭᱟᱜᱼᱟ, ᱚᱱᱟ ᱠᱷᱟᱹᱛᱤᱨ ᱡᱚᱛᱚ ᱦᱚᱲ ᱠᱚᱯᱤᱨᱟᱭᱤᱴ ᱮ ᱮᱢᱟ ᱠᱚ ᱠᱟᱱᱟ ᱠᱤ ᱟᱠᱚᱣᱟᱜ ᱢᱚᱪᱟ ᱵᱚᱱᱫᱚᱜ ᱢᱟ", ᱚᱱᱟ ᱫᱚ ᱵᱟᱹᱧ ᱢᱮᱱᱮᱜᱼᱟ᱾ ᱢᱟᱲᱟᱝ ᱧᱮᱞ ᱯᱮ ᱡᱮ ᱤᱧ ᱚᱱᱟ ᱪᱮᱱᱮᱞ ᱤᱧ ᱰᱤᱞᱤᱴ ᱟᱠᱟᱫᱼᱟ ᱥᱮ ᱟᱡ ᱟᱡᱛᱮ ᱰᱤᱞᱤᱴ ᱟᱠᱟᱱᱟ᱾ ᱮᱠᱪᱩᱭᱮᱞᱤ ᱚᱱᱟ ᱫᱚ ᱤᱭᱩᱴᱩᱵᱽ ᱠᱷᱚᱱ ᱟᱹᱰᱤᱜᱟᱱ ᱩᱱᱠᱩ ᱦᱟᱱᱟ ᱱᱟᱣᱟ ᱠᱚᱠᱚ ᱯᱨᱚᱢᱳᱥᱚᱱᱟ, ᱦᱩᱭ ᱫᱟᱲᱮᱭᱟᱜᱼᱟ ᱚᱱᱛᱮ ᱠᱷᱚᱱ ᱮᱠᱥᱮᱱ ᱠᱚ ᱦᱟᱛᱟᱣ ᱠᱟᱜᱼᱟ᱾ ᱛᱚ ᱚᱱᱟ ᱫᱚ ᱡᱟᱦᱟᱱᱟᱜ ᱜᱮ ᱱᱤᱛᱚᱝ ᱡᱟᱦᱟᱸᱭᱟᱜ ᱞᱟᱭᱤᱯᱷ ᱨᱮ ᱦᱩᱭᱩᱜ ᱠᱟᱱᱟ, ᱤᱧ ᱥᱮᱫ ᱜᱮᱠᱚ ᱰᱷᱟᱠᱟ ᱠᱟᱜ ᱠᱟᱱᱟ, ᱱᱩᱭ ᱫᱚ ᱱᱚᱣᱟ, ᱱᱩᱭ ᱞᱚᱵᱚ ᱠᱷᱟᱹᱛᱤᱨ ᱜᱮ ᱱᱚᱝᱠᱟᱜ ᱠᱟᱱᱟ, ᱞᱚᱵᱚ ᱜᱮ ᱱᱚᱝᱠᱟ ᱠᱮᱜᱼᱟ, ᱦᱟᱱᱠᱟ ᱠᱮᱜᱼᱟ, ᱦᱟᱱᱠᱟ ᱠᱮᱜᱼᱟ᱾ ᱛᱚ ᱛᱟᱨᱯᱚᱨᱮ ᱯᱷᱳᱱ ᱠᱟᱛᱮ ᱢᱟᱲᱟᱝ ᱢᱟ ᱠᱟᱹᱴᱤᱡ ᱨᱟᱹᱜᱤ ᱧᱚᱜ ᱠᱟᱛᱮᱧ ᱢᱮᱱ ᱵᱟᱲᱟ ᱟᱫᱮᱭᱟ, "ᱵᱚᱭᱦᱟ, ᱱᱚᱣᱟ ᱠᱚᱫᱚ ᱵᱮᱥ ᱵᱟᱭ ᱦᱩᱭᱩᱜ ᱠᱟᱱᱟ᱾" ᱵᱟᱴ ᱛᱟᱨᱯᱚᱨᱮ ᱛᱟᱭᱚᱢ ᱛᱮ ᱥᱚᱢᱡᱷᱟᱹᱣ ᱠᱮᱫᱮᱭᱟ, ᱢᱮᱛᱟᱭ ᱠᱟᱹᱱᱟᱹᱧ, ᱟᱹᱰᱤ ᱜᱟᱱ ᱡᱤᱱᱤᱥ ᱮ ᱥᱚᱢᱡᱷᱟᱹᱣ ᱟᱠᱟᱫᱮᱭᱟ, ᱢᱟᱲᱟᱝ ᱥᱮᱫ ᱤᱧ ᱞᱟᱹᱭᱟ ᱱᱟᱦᱟᱜ ᱟᱠᱚ ᱡᱟᱦᱟᱱᱟᱜ ᱤᱭᱟᱹ ᱟᱠᱟᱱᱟ, ᱠᱤᱱᱛᱩ ᱱᱤᱛᱚᱝ ᱫᱷᱟᱹᱵᱤᱡ ᱤᱧ ᱚᱠᱚᱭ ᱤᱭᱩᱴᱩᱵᱟᱨ ᱪᱮᱛᱟᱱ ᱨᱮ ᱮᱠᱥᱮᱱ ᱵᱟᱹᱧ ᱤᱫᱤ ᱟᱠᱟᱫᱼᱟ ᱠᱤ ᱡᱟᱦᱟᱱᱟᱜ ᱵᱟᱹᱧ ᱠᱚᱨᱟᱣ ᱟᱠᱟᱫᱼᱟ᱾ ᱟᱨ ᱡᱚᱫᱤᱭᱳ ᱵᱟ ᱮᱠᱥᱮᱱ ᱤᱧᱤᱧ ᱤᱫᱤᱭᱟ, ᱮᱱᱠᱷᱟᱱ ᱫᱚ ᱯᱩᱨᱟᱹᱯᱩᱨᱤ ᱛᱤᱥ ᱤᱧ ᱯᱷᱩᱞᱞᱤᱧ ᱯᱨᱩᱯᱷᱟ, ᱤᱧ ᱨᱚᱝ ᱵᱟᱹᱱᱩᱜ ᱤᱧᱟ, ᱤᱱᱟᱹ ᱦᱤᱞᱳᱜ ᱤᱧ ᱮᱠᱥᱮᱱ ᱤᱧ ᱦᱟᱛᱟᱣ ᱫᱟᱲᱮᱭᱟᱜᱼᱟ ᱱᱟᱦᱟᱜ, ᱠᱤ ᱯᱩᱨᱟᱹ ᱣᱤᱛᱷ ᱮᱵᱷᱤᱰᱮᱱᱥ, ᱠᱤ ᱡᱟᱦᱟᱸ ᱛᱤᱱᱟᱹᱜ ᱟᱠᱚ ᱠᱚ ᱨᱚᱲ ᱟᱠᱟᱫᱼᱟ, ᱡᱟᱦᱟᱱᱟᱜ ᱠᱚ ᱴᱨᱚᱞ ᱟᱠᱟᱫᱤᱧᱟ, ᱤᱧ ᱥᱟᱦᱟᱣ ᱠᱟᱛᱮ ᱢᱤᱱᱟᱹᱧᱟ᱾ ᱟᱨ ᱤᱧᱟᱹᱜ ᱞᱟᱭᱤᱯᱷ ᱨᱮᱭᱟᱜ ᱪᱮᱫ ᱠᱚ ᱢᱮᱛᱟᱜᱼᱟ, ᱢᱤᱫᱴᱟᱝ ᱢᱤᱰ ᱯᱷᱮᱥ ᱥᱮᱱᱚᱜ ᱠᱟᱱᱟ, ᱠᱤ ᱦᱚᱸ ᱴᱷᱤᱠ ᱜᱮᱭᱟ᱾ ᱟᱨ ᱤᱱᱟᱹᱜ ᱡᱤᱱᱤᱥ ᱢᱮᱱᱟᱜᱼᱟ ᱠᱤ ᱦᱚᱸ, ᱤᱧ ᱠᱷᱟᱹᱛᱤᱨ, ᱤᱧ ᱵᱟᱠᱷᱨᱟ ᱛᱮ ᱦᱚᱲ ᱠᱚ ᱨᱚᱲᱮᱫᱼᱟ᱾ ᱟᱨ ᱚᱱᱠᱟᱜᱮ ᱧᱩᱛᱩᱢᱤᱧ ᱠᱟᱢᱟᱣ ᱞᱮᱜᱼᱟ, ᱟᱨ ᱚᱱᱠᱟᱜᱮ ᱯᱨᱚᱵᱞᱮᱢ ᱦᱤᱡᱩᱜ ᱜᱮᱭᱟ᱾ ᱟᱨ ᱪᱟᱸᱫᱚ ᱵᱚᱸᱜᱟ ᱡᱟᱦᱟᱸ ᱛᱤᱱᱟᱹᱜ ᱢᱤᱫ ᱦᱚᱲ ᱞᱟᱦᱟ ᱥᱮᱫ ᱮ ᱥᱮᱱᱚᱜᱼᱟ, ᱩᱱᱟᱹᱜ ᱜᱮ ᱪᱮᱞᱮᱧᱡᱽ ᱠᱚ ᱮᱢᱟᱭᱟ ᱠᱤ ᱟᱢᱟᱜ ᱞᱟᱭᱤᱯᱷ ᱨᱮ ᱟᱢ ᱪᱮᱫ ᱞᱮᱠᱟᱨᱮ ᱯᱨᱚᱵᱞᱮᱢ ᱯᱷᱮᱥ ᱠᱟᱛᱮᱢ ᱞᱟᱦᱟ ᱫᱟᱲᱮᱭᱟᱜ ᱠᱟᱱᱟ᱾ ᱟᱨ ᱛᱚ ᱚᱱᱟ ᱤᱧ ᱫᱩᱧ ᱵᱟᱲᱟᱭᱟ᱾ ᱟᱨ ᱞᱟᱭᱤᱯᱷ ᱨᱮ ᱡᱟᱦᱟᱸ ᱛᱤᱱᱟᱹᱜ ᱯᱨᱚᱵᱞᱮᱢ ᱦᱤᱡᱩᱜᱼᱟ, ᱩᱱᱟᱹᱜ ᱜᱮ ᱞᱟᱭᱤᱯᱷ ᱨᱮ ᱜᱨᱳᱛᱷ ᱦᱚᱸ ᱦᱤᱡᱩᱜᱼᱟ, ᱤᱧᱟᱹᱜ ᱩᱭᱦᱟᱹᱨ ᱢᱮᱱᱟᱜᱼᱟ᱾ ᱟᱨ ᱠᱚᱱᱴᱨᱳᱵᱷᱟᱨᱥᱤ ᱥᱮᱱᱚᱜ ᱠᱟᱱᱟ, ᱦᱚᱲ ᱠᱚ ᱨᱚᱲᱮᱫ ᱜᱮᱭᱟ, ᱤᱧ ᱦᱚᱸ ᱟᱸᱡᱚᱢᱮᱫ ᱟᱹᱧ, ᱴᱷᱤᱠ ᱜᱮᱭᱟ᱾ ᱤᱧ ᱚᱱᱟ, ᱤᱧ ᱟᱨ ᱤᱧ ᱯᱷᱮᱢᱤᱞᱤ ᱟᱨ ᱡᱟᱦᱟᱸ ᱛᱤᱱᱟᱹᱜ ᱦᱚᱲ ᱟᱞᱮ ᱞᱮ ᱯᱷᱮᱥ ᱮᱫ ᱜᱮᱭᱟ, ᱟᱨ ᱢᱟᱲᱟᱝ ᱥᱮᱫ ᱦᱚᱸ ᱱᱟᱜ ᱞᱮ ᱯᱷᱮᱥᱟ ᱱᱟᱜ᱾ ᱟᱨ ᱚᱱᱟ ᱥᱟᱶᱛᱮ ᱪᱮᱫ ᱠᱚ ᱞᱟᱹᱭᱮᱜᱼᱟ, ᱟᱨ ᱤᱧ ᱪᱮᱥᱴᱟᱭᱟᱹᱧ ᱠᱤ ᱤᱧ ᱡᱚᱠᱷᱚᱱ ᱱᱚᱣᱟ ᱠᱚ ᱯᱨᱚᱵᱞᱮᱢ ᱥᱚᱞᱵᱷᱚᱜᱼᱟ, ᱟᱯᱮ ᱥᱟᱢᱟᱝ ᱨᱮ ᱱᱟᱜ ᱤᱧ ᱦᱤᱡᱩᱜᱼᱟ᱾ ᱚᱱᱟ ᱥᱟᱶᱛᱮ ᱱᱟᱦᱟᱜ ᱤᱧ ᱚᱱᱟ ᱵᱟᱨᱮᱛᱮ ᱱᱟᱦᱟᱜ ᱯᱩᱨᱟᱹ ᱰᱤᱴᱮᱞ ᱨᱮ ᱱᱟᱦᱟᱜ ᱤᱧ ᱜᱟᱞᱢᱟᱨᱟᱣᱟ ᱡᱮ ᱮᱠᱡᱮᱠᱴᱞᱤ ᱪᱮᱫ ᱡᱤᱱᱤᱥ ᱠᱚ ᱦᱩᱭ ᱞᱮᱱᱟ, ᱪᱮᱫ ᱵᱟᱝᱟ, ᱠᱤ ᱡᱟᱦᱟᱱᱟᱜ ᱜᱮ ᱱᱟᱦᱟᱜ᱾ ᱟᱨ ᱟᱹᱰᱤᱜᱟᱱ ᱮᱞᱤᱜᱮᱥᱚᱱ ᱢᱟ ᱞᱟᱜᱟᱜ ᱠᱟᱱ ᱜᱮᱭᱟ ᱱᱟᱦᱟᱜ, ᱚᱱᱟ ᱡᱚᱛᱚ ᱱᱟᱦᱟᱜ ᱩᱭᱦᱟᱹᱨ ᱩᱭᱦᱟᱹᱨ ᱠᱟᱛᱮ ᱱᱟᱦᱟᱜ ᱛᱮᱞᱟ ᱫᱚ ᱱᱟᱦᱟᱜ ᱤᱧ ᱮᱢ ᱜᱮᱭᱟ ᱱᱟᱦᱟᱜ᱾ ᱟᱨ ᱚᱱᱟ ᱥᱟᱶᱛᱮ ᱱᱤᱛᱚᱝ ᱡᱮᱦᱮᱛᱩ ᱫᱩᱲᱩᱵ ᱠᱟᱛᱮ ᱢᱤᱱᱟᱹᱧᱟ 2 ᱪᱟᱸᱫᱚ ᱠᱷᱚᱱ, ᱡᱟᱦᱟᱱᱟᱜ ᱠᱟᱹᱢᱤ ᱵᱟᱹᱧ ᱠᱟᱹᱢᱤᱭᱮᱫᱼᱟ, ᱛᱚ ᱩᱭᱦᱟᱹᱨᱮᱫ ᱟᱹᱧ ᱠᱤ ᱡᱟᱦᱟᱱᱟᱜ ᱠᱟᱹᱢᱤ ᱨᱮ ᱤᱧ ᱵᱤᱡᱤᱧ ᱛᱟᱦᱮᱱ ᱠᱷᱟᱱ ᱢᱟᱭᱤᱱᱰ ᱦᱚᱸ ᱵᱮᱥ ᱛᱟᱦᱮᱱᱟ ᱟᱨ ᱯᱷᱟᱭᱱᱟᱱᱥᱤᱭᱟᱞᱤ ᱱᱤᱛᱚᱝ ᱦᱚᱸ ᱯᱩᱨᱟᱹ ᱜᱮ ᱩᱭᱤᱠ ᱟᱠᱟᱱᱟᱹᱧ, ᱢᱚᱛᱞᱚᱵ ᱪᱮᱫ ᱠᱚ ᱢᱮᱛᱟᱜᱼᱟ ᱚᱱᱟ ᱫᱚ, ᱜᱟᱹᱨᱤᱵ ᱨᱮᱠᱷᱟ ᱠᱷᱚᱱ ᱞᱟᱛᱟᱨ ᱥᱮᱫ ᱦᱮᱡ ᱟᱠᱟᱱᱟᱹᱧ᱾ ᱛᱚ ᱚᱱᱟᱜᱮ ᱱᱟᱦᱟᱜ ᱠᱤ ᱱᱤᱛᱚᱝ ᱠᱟᱹᱢᱤ ᱵᱟᱲᱟ ᱦᱩᱭᱩᱜᱼᱟ ᱟᱨ ᱪᱮᱱᱮᱞ ᱦᱚᱸ ᱵᱟᱝᱠᱷᱟᱱ ᱰᱮᱰᱚᱜᱼᱟ, ᱟᱭᱢᱟ ᱰᱷᱮᱨ ᱯᱨᱚᱵᱞᱮᱢ ᱢᱮᱱᱟᱜᱼᱟ᱾ ᱟᱨ ᱱᱚᱣᱟ ᱜᱮᱛᱤᱧ ᱱᱟᱞᱦᱟ, ᱱᱚᱣᱟ ᱜᱮᱛᱤᱧ ᱠᱟᱹᱢᱤ, ᱱᱚᱣᱟ ᱛᱮᱜᱮ ᱟᱹᱥᱩᱞᱚᱜ ᱠᱟᱹᱱᱟᱹᱧ, ᱱᱚᱣᱟ ᱜᱮᱛᱤᱧ ᱡᱚᱵ᱾ ᱛᱚ ᱤᱭᱩᱴᱩᱵᱽ ᱫᱷᱚᱨᱚ ᱯᱩᱨᱟᱹ ᱵᱚᱱᱫ ᱩᱛᱟᱹᱨ ᱠᱮᱜ ᱟᱹᱧ 2 ᱪᱟᱸᱫᱚ, ᱟᱨ ᱱᱤᱛᱚᱝ ᱦᱟᱸᱜ ᱵᱟᱹᱭ ᱵᱟᱹᱭ ᱛᱮ ᱱᱟᱦᱟᱜ ᱤᱭᱟᱹ ᱦᱩᱭᱩᱜᱼᱟ᱾ ᱟᱨ ᱵᱟᱦᱨᱮ ᱥᱮᱫ ᱦᱚᱸ ᱱᱟᱦᱟᱜ ᱤᱧ ᱥᱮᱱ ᱫᱟᱲᱮᱭᱟᱜᱼᱟ ᱥᱮ ᱵᱟᱝᱟ, ᱪᱮᱫᱟᱜ ᱥᱮ ᱯᱩᱭᱥᱟᱹ ᱵᱟᱹᱱᱩᱜ ᱟᱹᱱᱤᱡ᱾ ᱚᱱᱟ ᱥᱟᱶᱛᱮ ᱧᱮᱞᱮᱫ ᱱᱟᱦᱟᱜ ᱠᱤ ᱤᱱᱰᱤᱭᱟ ᱵᱷᱤᱛᱨᱤ ᱨᱮ ᱴᱨᱟᱵᱷᱮᱞᱤᱝ ᱦᱩᱭᱩᱜᱼᱟ ᱠᱤ ᱪᱮᱫ ᱪᱮᱠᱟ ᱦᱩᱭᱩᱜᱼᱟ᱾ ᱛᱚ ᱠᱤᱱᱛᱩ ᱡᱟᱦᱟᱸ ᱛᱤᱱᱟᱹᱜ ᱵᱟᱹᱠᱤ ᱵᱷᱤᱰᱤᱭᱳ ᱢᱮᱱᱟᱜᱼᱟ ᱵᱟᱨᱭᱟ ᱯᱮᱭᱟ, ᱚᱱᱟ ᱫᱚ ᱱᱟᱦᱟᱜ ᱟᱯᱞᱳᱰ ᱦᱩᱭᱩᱜᱼᱟ ᱱᱟᱦᱟᱜ᱾ ᱟᱨ ᱡᱟᱦᱟᱸᱭ ᱠᱚ ᱱᱤᱱᱟᱹᱜ ᱯᱟᱹᱛᱭᱟᱹᱣ ᱱᱤᱛᱚᱝ ᱫᱷᱟᱹᱵᱤᱡ ᱯᱮ ᱫᱚᱦᱚ ᱟᱠᱟᱫᱼᱟ ᱠᱤ ᱤᱧ ᱥᱟᱯᱳᱨᱴ ᱨᱮᱯᱮ ᱨᱚᱲᱮᱫᱼᱟ ᱭᱟ ᱡᱟᱦᱟᱱᱟᱜ ᱜᱮ, ᱛᱮᱦᱮᱧ ᱫᱷᱟᱹᱵᱤᱡ ᱢᱟ ᱤᱧ ᱢᱟ ᱚᱠᱚᱭ ᱦᱚᱸ 1 ᱴᱟᱠᱟ ᱵᱟᱹᱧ ᱮᱢ ᱟᱠᱟᱫ ᱯᱮᱭᱟ᱾ ᱭᱟ ᱡᱟᱦᱟᱸᱭ ᱜᱮᱠᱚ ᱦᱚᱲ ᱠᱚ ᱢᱮᱱᱮᱫᱼᱟ ᱡᱮ ᱤᱧ ᱵᱟᱨᱮᱛᱮ ᱡᱟᱦᱟᱸᱭ ᱠᱚ ᱥᱟᱯᱳᱨᱴᱤᱧ ᱠᱟᱱᱟ, ᱩᱱᱠᱩ ᱠᱚ ᱦᱚᱲ ᱠᱚ ᱢᱮᱛᱟ ᱟᱠᱚ ᱠᱟᱱᱟ ᱠᱤ ᱵᱟᱝᱟ, ᱱᱩᱠᱩ ᱫᱚ ᱯᱩᱭᱥᱟᱹ ᱠᱚ ᱦᱟᱛᱟᱣ ᱟᱠᱟᱫ᱾ ᱛᱚ ᱨᱤᱭᱟᱞᱤᱴᱤ ᱡᱟᱦᱟᱸᱭ ᱠᱚ ᱤᱧ ᱠᱚ ᱥᱟᱯᱳᱨᱴᱤᱧ ᱠᱟᱱᱟ, ᱩᱱᱠᱩ ᱦᱚᱸᱠᱚ ᱵᱟᱲᱟᱭᱟ᱾ ᱟᱨ ᱡᱟᱦᱟᱸᱭ ᱠᱚ ᱟᱹᱲᱤᱥᱤᱧ ᱠᱟᱱᱟ, ᱩᱱᱠᱩ ᱦᱚᱸ ᱤᱧ ᱫᱚ ᱦᱟᱸᱜ ᱵᱟᱹᱧ ᱟᱹᱲᱤᱥ ᱟᱠᱚ ᱠᱟᱱᱟ, ᱡᱟᱦᱟᱸᱭ ᱜᱮ ᱚᱰᱤᱭᱮᱱᱥ ᱢᱮᱱᱟᱜ ᱠᱚᱣᱟ᱾ ᱪᱮᱫᱟᱜ ᱥᱮ ᱟᱠᱚᱣᱟᱜ ᱫᱚ ᱦᱚᱸ ᱵᱷᱩᱞ ᱵᱟᱹᱱᱩᱜ ᱟᱹᱱᱤᱡ᱾ ᱦᱚᱲ ᱡᱟᱦᱟᱸ ᱠᱚ ᱫᱮᱠᱷᱟᱣ ᱟᱠᱚ ᱠᱟᱱᱟ, ᱟᱠᱚ ᱠᱚ ᱧᱮᱞᱮᱫᱼᱟ, ᱚᱱᱟ ᱠᱟᱛᱷᱟ ᱟᱸᱡᱚᱢ ᱠᱟᱛᱮ ᱟᱠᱚ ᱠᱚ ᱨᱟᱹᱜᱤᱜ ᱠᱟᱱᱟ, ᱭᱟ ᱟᱹᱲᱤᱥᱚᱜ ᱠᱟᱱᱟ ᱠᱚ, ᱭᱟ ᱡᱟᱦᱟᱱᱟᱜ ᱜᱮ ᱦᱩᱭᱩᱜ ᱠᱟᱱᱟ ᱱᱟᱦᱟᱜ᱾ ᱛᱚ ᱚᱱᱟ ᱡᱤᱱᱤᱥ ᱜᱟᱯᱟ ᱤᱧ ᱡᱚᱠᱷᱚᱱᱤᱧ ᱯᱨᱩᱯᱷᱟ ᱱᱟᱦᱟᱜ, ᱟᱠᱚᱣᱟᱜ ᱢᱚᱱᱮ ᱦᱚᱸ ᱱᱟᱦᱟᱜ ᱵᱚᱫᱚᱞᱚᱜ ᱜᱮᱭᱟ᱾ ᱛᱚ ᱤᱱᱟᱹᱜ ᱫᱤᱱ ᱫᱷᱟᱹᱵᱤᱡ ᱱᱟᱦᱟᱜ ᱤᱧ ᱛᱟᱺᱜᱤ ᱨᱮ ᱢᱤᱱᱟᱹᱧᱟ ᱱᱟᱦᱟᱜ᱾ ᱯᱮᱥᱮᱱᱥ ᱫᱚᱦᱚ ᱜᱮ ᱢᱟᱨᱟᱝ ᱡᱤᱱᱤᱥ ᱠᱟᱱᱟ᱾ ᱛᱚ ᱚᱱᱟᱜᱮ, ᱛᱚ ᱦᱩᱰᱤᱧ ᱢᱟᱪᱷᱟ ᱟᱯᱰᱮᱴ ᱛᱟᱦᱮᱸ ᱞᱮᱱᱟ ᱱᱚᱣᱟ ᱫᱚ, ᱠᱤ ᱦᱚᱸ ᱱᱟᱦᱟᱜ ᱜᱟᱯᱟ ᱠᱷᱚᱱ ᱱᱟᱦᱟᱜ ᱤᱧᱟᱹᱜ ᱵᱷᱤᱰᱤᱭᱳ ᱦᱤᱡᱩᱜᱼᱟ ᱱᱟᱦᱟᱜ᱾ ᱟᱨ ᱢᱤᱫᱴᱟᱝ ᱠᱟᱛᱷᱟᱧ ᱦᱤᱲᱤᱧ ᱞᱮᱜᱼᱟ, ᱠᱤ ᱤᱧ ᱡᱚᱠᱷᱚᱱ ᱠᱷᱚᱱ ᱜᱮ ᱪᱮᱱᱮᱞ ᱤᱧ ᱮᱦᱚᱵ ᱞᱮᱜᱼᱟ, ᱟᱯᱮ ᱯᱮ ᱵᱟᱰᱟᱭᱟ ᱥᱟᱱᱛᱟᱲ ᱪᱮᱱᱮᱞ ᱩᱱᱟᱹᱜ ᱫᱤᱱ ᱦᱩᱭᱮᱱᱟ, 6-7 ᱵᱚᱨᱥᱚ ᱦᱩᱭᱩᱜ ᱠᱟᱱᱟ᱾ ᱛᱚ ᱛᱤᱥ ᱦᱚᱸ ᱯᱨᱚᱢᱳᱥᱚᱱ ᱵᱷᱤᱰᱤᱭᱳ ᱵᱟᱹᱧ ᱠᱚᱨᱟᱣ ᱞᱮᱜᱼᱟ᱾ ᱢᱤᱫᱴᱟᱝ ᱵᱟᱨᱭᱟ ᱯᱨᱚᱢᱳᱥᱚᱱ ᱤᱧ ᱠᱚᱨᱟᱣ ᱟᱠᱟᱫᱼᱟ ᱥᱩᱱᱩᱢ ᱨᱮᱭᱟᱜ, ᱟᱨ ᱞᱩᱜᱽᱲᱤ ᱨᱮᱭᱟᱜ ᱫᱚ ᱵᱟᱹᱧ ᱠᱚᱨᱟᱣ ᱟᱠᱟᱫᱼᱟ ᱥᱟᱱᱛᱟᱲ ᱪᱮᱱᱮᱞ ᱨᱮᱫᱚ᱾ ᱢᱤᱫᱴᱟᱝ ᱦᱚᱸ ᱵᱟᱝ, ᱢᱤᱫᱴᱟᱝ ᱦᱚᱸ ᱵᱟᱹᱧ ᱯᱨᱚᱢᱳᱥᱚᱱ ᱟᱠᱟᱫᱼᱟ ᱯᱟᱞᱮ ᱥᱟᱱᱛᱟᱲ ᱨᱮᱫᱚ᱾ ᱛᱚ ᱦᱳᱭ, ᱥᱟᱱᱛᱟᱲ ᱨᱮᱫᱚ ᱱᱤᱛᱚᱝ ᱫᱷᱟᱹᱵᱤᱡ ᱢᱤᱫᱴᱟᱝ ᱦᱚᱸ ᱯᱟᱞᱮ ᱯᱨᱚᱢᱳᱥᱚᱱ ᱫᱚ ᱵᱟᱭ ᱦᱩᱭ ᱟᱠᱟᱱᱟ ᱱᱟᱦᱟᱜ᱾ ᱪᱮᱫᱟᱜ ᱥᱮ ᱩᱲᱤᱭᱟᱹ ᱨᱮᱜᱮᱧ ᱠᱚᱨᱟᱣ ᱞᱮᱜᱼᱟ, ᱥᱩᱱᱩᱢ ᱨᱮᱭᱟᱜ, ᱞᱩᱜᱽᱲᱤ ᱥᱚᱯ ᱨᱮᱭᱟᱜ, ᱚᱱᱟ ᱨᱮᱭᱟᱜ ᱫᱚ ᱩᱲᱤᱭᱟᱹ ᱨᱮᱜᱮᱧ ᱠᱚᱨᱟᱣ ᱞᱮᱜᱼᱟ᱾ ᱥᱟᱱᱛᱟᱲ ᱨᱮᱫᱚ ᱛᱮᱦᱮᱧ ᱫᱷᱟᱹᱵᱤᱡ ᱦᱚᱸ ᱯᱟᱞᱮ ᱢᱤᱫᱴᱟᱝ ᱦᱚᱸ ᱯᱨᱚᱢᱳᱥᱚᱱᱟᱞ ᱵᱷᱤᱰᱤᱭᱳ ᱫᱚ ᱭᱟ ᱵᱟᱭ ᱦᱮᱡ ᱟᱠᱟᱱᱟ᱾ ᱡᱟᱦᱟᱸ ᱞᱮᱠᱟ ᱢᱟᱲᱟᱝ ᱦᱚᱸᱧ ᱞᱟᱹᱭ ᱞᱮᱜᱼᱟ, ᱤᱧ ᱫᱚ ᱯᱨᱚᱢᱳᱥᱚᱱ ᱦᱟᱸᱜ ᱵᱟᱹᱧ ᱠᱚᱨᱟᱣᱟ᱾ ᱢᱮᱱᱠᱷᱟᱱ ᱥᱤᱪᱩᱭᱮᱥᱚᱱ ᱱᱤᱛᱚᱝ ᱱᱚᱝᱠᱟᱜ ᱠᱟᱱᱟ ᱠᱤ ᱮᱠ ᱨᱮᱢᱟ ᱤᱧ ᱯᱷᱟᱭᱱᱟᱱᱥᱤᱭᱟᱞᱤ ᱟᱹᱰᱤᱜᱟᱱ ᱠᱨᱟᱭᱥᱤᱥ ᱥᱮᱱᱚᱜ ᱠᱟᱱᱟ ᱛᱤᱧ, ᱚᱱᱟ ᱥᱟᱶᱛᱮ ᱠᱟᱹᱢᱤ ᱦᱚᱸ ᱵᱚᱱᱫ ᱟᱠᱟᱱᱟ᱾ ᱚᱱᱟ ᱥᱟᱶᱛᱮ ᱤᱧᱟᱹᱜ ᱪᱮᱫ ᱩᱭᱦᱟᱹᱨ ᱛᱟᱦᱮᱸ ᱞᱮᱱᱟ ᱠᱤ ᱤᱧ ᱱᱚᱝᱠᱟᱱᱟᱜ ᱡᱟᱦᱟᱱᱟᱜ ᱯᱨᱚᱢᱳᱥᱚᱱ ᱠᱚ ᱵᱟᱹᱧ ᱠᱚᱨᱟᱣᱟ ᱠᱤ ᱟᱵᱚ ᱡᱟᱦᱟᱸ ᱥᱳᱥᱟᱭᱴᱤ ᱢᱮᱱᱟᱜᱼᱟ ᱭᱟ ᱥᱳᱥᱟᱭᱴᱤ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱪᱮᱛᱟᱱ ᱨᱮ ᱡᱟᱦᱟᱱᱟᱜ ᱤᱯᱷᱮᱠᱴ ᱯᱟᱲᱟᱜ ᱢᱟ ᱭᱟ ᱡᱟᱦᱟᱱᱟᱜ ᱡᱤᱱᱤᱥ ᱜᱮ, ᱤᱧ ᱟᱹᱰᱤᱜᱟᱱᱤᱧ ᱩᱭᱦᱟᱹᱨ ᱛᱟᱦᱮᱸᱫ ᱠᱤ ᱱᱚᱝᱠᱟ ᱯᱨᱚᱵᱞᱮᱢ ᱚᱠᱚᱭ ᱦᱚᱸ ᱟᱞᱚ ᱠᱚ ᱯᱷᱮᱥ ᱢᱟ ᱡᱟᱦᱟᱱᱟᱜ ᱡᱤᱱᱤᱥ ᱠᱟᱛᱮ᱾ ᱛᱚ ᱡᱚᱠᱷᱚᱱ ᱱᱤᱛᱚᱝ ᱯᱨᱚᱵᱞᱮᱢ ᱦᱩᱭ ᱟᱠᱟᱱᱟ ᱟᱨ ᱱᱤᱛᱚᱝ ᱡᱟᱦᱟᱸ ᱞᱮᱠᱟ ᱟᱹᱰᱤᱜᱟᱱ ᱦᱚᱲ ᱢᱟᱱᱮ ᱱᱚᱝᱠᱟ ᱦᱚᱸᱠᱚ ᱨᱚᱲ ᱠᱮᱜᱼᱟ, ᱦᱚᱸ ᱩᱱᱤ ᱫᱚ ᱟᱹᱰᱤᱜᱟᱱ ᱵᱟᱦᱨᱮ ᱠᱷᱚᱱ ᱛᱟᱭ ᱯᱩᱭᱥᱟᱹ ᱦᱤᱡᱩᱜ ᱠᱟᱱ ᱛᱟᱦᱮᱸᱫ ᱯᱟᱠᱤᱥᱛᱟᱱ ᱠᱷᱚᱱ, ᱦᱟᱱᱟ ᱱᱟᱣᱟ ᱟᱭᱢᱟ ᱡᱤᱱᱤᱥ ᱠᱚ ᱢᱮᱥᱟ ᱠᱟᱛᱮ ᱠᱚ ᱴᱨᱳᱞ ᱠᱮᱜᱼᱟ, ᱱᱤᱱᱟᱹᱜ ᱢᱟᱨᱟᱝ ᱡᱤᱱᱤᱥ ᱱᱩᱱᱟᱹᱜ ᱢᱟᱨᱟᱝ ᱠᱟᱛᱮ ᱠᱚ ᱤᱭᱟᱹ ᱠᱮᱜᱼᱟ, ᱟᱹᱰᱤᱜᱟᱱ ᱮᱞᱤᱜᱮᱥᱚᱱ ᱞᱟᱜᱟᱣ ᱮᱱᱟ᱾ ᱛᱚ ᱤᱧ ᱦᱚᱸᱧ ᱩᱭᱦᱟᱹᱨ ᱠᱮᱜᱼᱟ, ᱤᱧ ᱡᱟᱦᱟᱸᱭ ᱦᱚᱲ ᱵᱟᱠᱷᱨᱟ ᱢᱚᱛᱞᱚᱵ ᱤᱧ ᱩᱱᱟᱹᱜ ᱤᱧ ᱩᱭᱦᱟᱹᱨ ᱛᱟᱦᱮᱸᱫ ᱭᱟ ᱡᱟᱦᱟᱱᱟᱜ ᱜᱮ ᱠᱚᱨᱟᱣ ᱛᱟᱦᱮᱸᱫ ᱤᱧ, ᱩᱱᱠᱩ ᱟᱜ ᱪᱮᱛᱟᱱ ᱨᱮ ᱤᱯᱷᱮᱠᱴ ᱟᱞᱚ ᱦᱤᱡᱩᱜ ᱢᱟ᱾ ᱟᱨ ᱩᱱᱠᱩ ᱜᱮ ᱛᱮᱦᱮᱧ ᱤᱧ ᱠᱚ ᱨᱚᱲᱟᱹᱧ ᱠᱟᱱᱟ, ᱡᱟᱦᱟᱱᱟᱜ ᱜᱮ ᱢᱤᱫ ᱫᱷᱟᱣ ᱵᱟᱠᱚ ᱩᱭᱦᱟᱹᱨ ᱞᱮᱜᱼᱟ ᱡᱮ ᱱᱚᱣᱟ ᱡᱤᱱᱤᱥ ᱠᱚ ᱵᱟᱹᱲᱤᱡ ᱠᱟᱹᱢᱤ ᱟᱡ ᱵᱟᱭ ᱠᱚᱨᱟᱣ ᱟᱠᱟᱫᱼᱟ, ᱩᱱᱟᱹᱜ ᱫᱤᱱ ᱠᱷᱚᱱ ᱡᱟᱦᱟᱸᱭ ᱡᱚᱵᱟᱵ ᱮ ᱮᱢ ᱞᱮᱜᱼᱟ ᱚᱱᱟ ᱵᱟᱭ ᱠᱚᱨᱟᱣ ᱟᱠᱟᱫᱼᱟ, ᱛᱚ ᱱᱤᱛᱚᱝ ᱪᱮᱫ ᱞᱮᱠᱟᱨᱮ ᱩᱱᱤ ᱵᱟᱹᱲᱤᱡ ᱮ ᱦᱩᱭ ᱫᱟᱲᱮᱭᱟᱜᱼᱟ? ᱛᱚ ᱡᱟᱦᱟᱱᱟᱜ ᱜᱮ ᱱᱟᱦᱟᱜ, ᱟᱫᱚ ᱱᱤᱛᱚᱝ ᱡᱮᱦᱮᱛᱩ ᱯᱩᱭᱥᱟᱹ ᱦᱚᱸ ᱞᱟᱜᱟᱣ ᱟᱹᱧᱟ ᱱᱤᱛᱚᱝ ᱴᱨᱟᱵᱷᱮᱞᱤᱝ ᱨᱮ, ᱟᱨ ᱤᱧ ᱢᱟ ᱚᱠᱚᱭ ᱦᱚᱸ ᱟᱭᱳᱼᱵᱟᱵᱟ ᱚᱱᱠᱟ ᱠᱤᱥᱟᱹᱬ ᱵᱟᱹᱱᱩᱜ ᱠᱚᱣᱟ ᱡᱮ ᱡᱟᱦᱟᱸᱭ ᱤᱧ ᱠᱚ ᱮᱢᱟᱦᱟᱹᱧᱟ᱾ ᱟᱨ ᱡᱟᱦᱟᱸ ᱛᱤᱱᱟᱹᱜ ᱠᱟᱛᱷᱟ ᱱᱤᱛᱚᱝ ᱚᱰᱚᱠᱚᱜ, ᱦᱳᱭ, ᱡᱚᱛᱚ ᱠᱷᱚᱱ ᱢᱟᱨᱟᱝ ᱠᱟᱛᱷᱟ, ᱚᱱᱟ ᱢᱟ ᱪᱷᱟᱲᱚ ᱡᱮ ᱯᱟᱠᱤᱥᱛᱟᱱ ᱚᱱᱟ ᱠᱚᱫᱚ ᱵᱟᱫ ᱵᱟᱹᱠᱤ ᱠᱟᱛᱷᱟ ᱠᱟᱱᱟ᱾ ᱟᱹᱰᱤᱜᱟᱱ ᱦᱚᱲ ᱱᱚᱣᱟ ᱦᱚᱸᱠᱚ ᱨᱚᱲ ᱞᱮᱫᱼᱟ ᱠᱤ ᱟᱹᱰᱤᱜᱟᱱ ᱠᱩᱲᱤ ᱮᱲᱮ ᱠᱟᱛᱮ ᱤᱧ ᱯᱩᱭᱥᱟᱹᱧ ᱤᱫᱤ ᱟᱠᱟᱫᱼᱟ᱾ ᱛᱚ ᱚᱱᱟ ᱩᱱᱠᱩ ᱦᱚᱸᱧ ᱢᱮᱛᱟ ᱠᱚᱣᱟ ᱠᱤ ᱚᱠᱚᱭ ᱠᱚ ᱮᱲᱮ ᱠᱟᱛᱮ ᱤᱧ ᱯᱩᱭᱥᱟᱹᱧ ᱤᱫᱤ ᱟᱠᱟᱫᱼᱟ, ᱡᱟᱦᱟᱱᱟᱜ ᱜᱮ ᱯᱷᱨᱚᱰ ᱤᱧ ᱠᱚᱨᱟᱣ ᱟᱠᱟᱫᱼᱟ, ᱛᱚ ᱟᱯᱮ ᱥᱮᱱ ᱠᱟᱛᱮ ᱛᱷᱟᱱᱟ ᱨᱮᱯᱮ ᱠᱮᱥ ᱫᱟᱲᱮᱭᱟᱜᱼᱟ, ᱟᱞᱮ ᱚᱲᱟᱜ ᱥᱟᱢᱟᱝ ᱨᱮ ᱦᱮᱡ ᱠᱟᱛᱮ ᱯᱮ ᱛᱤᱸᱜᱩ ᱫᱟᱲᱮᱭᱟᱜᱼᱟ᱾ ᱡᱩᱫᱤ ᱡᱟᱦᱟᱸᱭᱟᱜ ᱯᱩᱭᱥᱟᱹᱧ ᱤᱫᱤ ᱟᱠᱟᱫᱼᱟ, ᱮᱱᱠᱷᱟᱱ ᱫᱚ ᱤᱧ ᱚᱱᱟ ᱦᱟᱞᱟ ᱵᱟᱠᱷᱨᱟ ᱦᱚᱸᱧ ᱨᱮᱰᱤ ᱜᱮᱭᱟ, ᱟᱨ ᱡᱩᱫᱤ ᱯᱮ ᱠᱮᱥ ᱮᱜᱼᱟ, ᱚᱱᱟ ᱵᱟᱠᱷᱨᱟ ᱯᱷᱮᱥ ᱵᱟᱠᱷᱨᱟ ᱦᱚᱸᱧ ᱨᱮᱰᱤ ᱜᱮᱭᱟ᱾ ᱢᱮᱱᱠᱷᱟᱱ ᱮᱲᱮ ᱮᱞᱤᱜᱮᱥᱚᱱ ᱚᱠᱚᱭ ᱪᱮᱛᱟᱱ ᱨᱮ, ᱤᱧ ᱦᱚᱸ ᱵᱟᱝᱟ ᱠᱤ ᱚᱠᱚᱭ ᱪᱮᱛᱟᱱ ᱨᱮᱦᱚᱸ ᱱᱚᱝᱠᱟᱱᱟᱜ ᱮᱞᱤᱜᱮᱥᱚᱱ ᱫᱚ ᱟᱞᱚᱯᱮ ᱞᱟᱜᱟᱣᱟ ᱠᱤ ᱵᱟᱝᱟ ᱱᱩᱭ ᱫᱚ ᱠᱩᱲᱤᱭᱟᱜ ᱯᱩᱭᱥᱟᱹ ᱛᱮ ᱴᱨᱟᱵᱷᱮᱞᱤᱝ ᱮᱫ ᱛᱟᱦᱮᱱᱮ, ᱦᱟᱱᱟᱭᱮᱫ ᱛᱟᱦᱮᱱᱮ, ᱱᱟᱣᱟᱭᱮᱫ ᱛᱟᱦᱮᱱᱮ, ᱦᱚᱲ ᱮᱲᱮ ᱠᱟᱛᱮ ᱫᱟᱬᱟᱱ ᱠᱟᱱ ᱛᱟᱦᱮᱱᱮ, ᱵᱩᱡᱷᱟᱹᱣ ᱥᱮ? ᱛᱚ ᱚᱱᱟᱜᱮ ᱤᱧ ᱩᱱᱤ ᱦᱚᱸ ᱱᱟᱜ ᱡᱟᱦᱟᱸᱭ ᱦᱚᱲᱮ ᱨᱚᱲ ᱟᱠᱟᱫ, ᱩᱱᱤ ᱦᱚᱸ ᱱᱟᱜ ᱤᱧ ᱥᱟᱵᱮ ᱜᱮᱭᱟ ᱱᱟᱜ ᱠᱤ ᱟᱢ ᱛᱤᱸᱜᱩ ᱠᱟᱛᱮ ᱠᱚᱞ ᱢᱮ ᱠᱤ ᱚᱠᱚᱭ, ᱦᱚᱦᱚ ᱟᱠᱚ ᱢᱮ ᱤᱧ ᱥᱟᱢᱟᱝ ᱛᱮ ᱠᱤ ᱚᱠᱚᱭ ᱴᱷᱮᱱ ᱠᱷᱚᱱ ᱯᱩᱭᱥᱟᱹᱧ ᱦᱟᱛᱟᱣ ᱟᱠᱟᱫ᱾ ᱟᱨ ᱡᱟᱦᱟᱸᱭ ᱦᱚᱲ ᱴᱷᱮᱱ, ᱢᱤᱫ ᱵᱟᱨ ᱦᱚᱲ ᱴᱷᱮᱱ ᱯᱩᱭᱥᱟᱹᱧ ᱦᱟᱛᱟᱣ ᱟᱠᱟᱫ, ᱩᱱᱠᱩ ᱫᱚ ᱤᱧ ᱨᱮᱱ ᱯᱷᱮᱢᱤᱞᱤ ᱞᱮᱠᱟ ᱦᱚᱲ ᱠᱟᱱᱟ ᱠᱚ, ᱤᱧ ᱨᱮᱱ ᱥᱩᱨ ᱦᱚᱲ ᱠᱟᱱᱟ ᱠᱚ᱾ ᱟᱨ ᱚᱱᱟ ᱫᱚ ᱠᱟᱹᱴᱤᱡ ᱢᱟᱹᱴᱤᱡ ᱮᱢᱟᱣᱩᱱᱴ ᱫᱚ ᱵᱟᱝ ᱠᱟᱱᱟ᱾ ᱡᱚᱠᱷᱚᱱ ᱟᱵᱚᱣᱟᱜ ᱥᱟᱱᱛᱟᱲ ᱪᱮᱱᱮᱞ ᱛᱟᱦᱮᱸ ᱞᱮᱱᱟ, ᱩᱱ ᱡᱚᱠᱷᱟ ᱩᱱᱠᱩ ᱤᱧ ᱜᱚᱲᱚᱣᱟᱫ ᱫᱤᱧ ᱛᱟᱦᱮᱸᱫ ᱠᱚ, ᱟᱨ ᱚᱱᱟ ᱠᱷᱚᱱ ᱟᱫᱷᱟ ᱯᱩᱭᱥᱟᱹᱧ ᱦᱟᱞᱟ ᱦᱩᱭ ᱟᱠᱟᱫᱼᱟ᱾ ᱱᱤᱛᱚᱝ ᱩᱱᱠᱩ ᱠᱚᱱᱴᱟᱠᱴ ᱨᱮ ᱢᱮᱱᱟᱜ ᱠᱚᱣᱟ, ᱦᱟᱞᱟ ᱟᱠᱚ ᱠᱟᱱ ᱜᱮᱭᱟ, ᱩᱱᱠᱩᱣᱟᱜ ᱫᱚ ᱠᱳᱱᱳ ᱠᱚᱢᱯᱞᱮᱱ ᱵᱟᱹᱱᱩᱜ ᱟᱹᱱᱤᱡ᱾ ᱚᱱᱟ ᱥᱟᱶᱛᱮ ᱡᱚᱠᱷᱚᱱ ᱤᱧ ᱯᱨᱚᱢᱳᱥᱚᱱ ᱵᱟᱹᱧ ᱠᱚᱨᱟᱣᱮᱫ ᱛᱟᱦᱮᱸᱫ, ᱤᱧ ᱦᱚᱲ ᱦᱚᱸᱧ ᱢᱮᱛᱟᱦᱟᱫ ᱠᱚ ᱛᱟᱦᱮᱸᱫ, ᱡᱚᱠᱷᱚᱱ ᱤᱧ ᱵᱩᱨᱩᱱᱰᱤ ᱨᱤᱧ ᱛᱟᱦᱮᱸ ᱞᱮᱱᱟ, ᱟᱹᱰᱤᱜᱟᱱ ᱦᱚᱲ ᱤᱧ ᱠᱚ, ᱟᱵᱚ ᱥᱟᱱᱛᱟᱲ ᱪᱮᱱᱮᱞ ᱜᱮ ᱛᱟᱦᱮᱸ ᱞᱮᱱᱟ, ᱩᱲᱤᱭᱟᱹ ᱪᱮᱱᱮᱞ ᱫᱚ ᱵᱟᱭ ᱛᱟᱦᱮᱸ ᱞᱮᱱᱟ᱾ ᱛᱚ ᱩᱱ ᱡᱚᱠᱷᱚᱱ ᱟᱹᱰᱤᱜᱟᱱ ᱦᱚᱲ ᱡᱚᱠᱷᱚᱱ ᱵᱩᱨᱩᱱᱰᱤ ᱨᱮ ᱤᱧ ᱴᱷᱮᱱ ᱯᱩᱨᱟᱹ ᱯᱩᱭᱥᱟᱹ ᱱᱤᱞ ᱞᱮᱱᱟ, ᱢᱟᱱᱮ ᱵᱟᱭ ᱛᱟᱦᱮᱸ ᱞᱮᱱᱟ, ᱩᱱ ᱡᱚᱠᱷᱚᱱ ᱢᱤᱫᱴᱟᱝ ᱡᱟᱭᱜᱟ ᱠᱷᱚᱱ ᱴᱨᱟᱠ ᱨᱮ ᱫᱩᱲᱩᱵ ᱠᱟᱛᱮ ᱦᱤᱪ ᱦᱟᱭᱠᱤᱝ, ᱢᱟᱱᱮ ᱞᱤᱯᱷᱴ ᱦᱟᱛᱟᱣ ᱠᱟᱛᱮᱧ ᱥᱮᱱ ᱞᱮᱱᱟ ᱵᱩᱨᱩᱱᱰᱤ ᱨᱮᱭᱟᱜ ᱠᱮᱯᱤᱴᱟᱞ ᱥᱤᱴᱤ᱾ ᱚᱸᱰᱮ ᱦᱳᱴᱮᱞ ᱨᱮ ᱛᱟᱦᱮᱸ ᱠᱟᱛᱮ, ᱛᱟᱨᱯᱚᱨᱮ ᱢᱤᱫᱴᱟᱝ ᱵᱷᱤᱰᱤᱭᱳ ᱵᱮᱱᱟᱣ ᱠᱟᱛᱮ, ᱣᱟᱭᱯᱷᱟᱭ ᱠᱟᱱᱮᱠᱴ ᱠᱟᱛᱮ, ᱟᱯᱞᱳᱰ ᱠᱟᱛᱮ, ᱦᱚᱲ ᱯᱩᱭᱥᱟᱹᱧ ᱠᱚᱭ ᱞᱮᱫ ᱠᱚᱣᱟ᱾ ᱠᱚᱢ ᱥᱮ ᱠᱚᱢ 7 ᱠᱷᱚᱱ 8 ᱦᱟᱡᱟᱨ ᱴᱟᱠᱟ ᱦᱮᱡ ᱞᱮᱱᱟ᱾ ᱟᱨ ᱩᱱ ᱡᱚᱠᱷᱟ ᱚᱱᱟ ᱯᱩᱭᱥᱟᱹ ᱛᱮ ᱡᱚᱢ ᱠᱟᱛᱮ ᱤᱱᱟᱹ ᱪᱟᱸᱫᱚ ᱯᱩᱨᱟᱹ ᱛᱟᱦᱮᱸ ᱞᱮᱱᱟᱹᱧ᱾ ᱛᱟᱨᱯᱚᱨᱮ ᱟᱨᱦᱚᱸ ᱠᱤᱪᱷᱩ ᱠᱤᱪᱷᱩ ᱯᱩᱭᱥᱟᱹ ᱦᱮᱡ ᱞᱮᱱ ᱜᱮᱭᱟ᱾ ᱛᱚ ᱚᱱᱟ ᱵᱟᱠᱷᱨᱟ ᱫᱚ ᱤᱧ ᱦᱚᱲ ᱡᱟᱦᱟᱸ ᱤᱧ ᱨᱮᱱ ᱚᱰᱤᱭᱮᱱᱥ ᱢᱮᱱᱟᱜ ᱠᱚᱣᱟ, ᱥᱟᱨᱦᱟᱣ ᱤᱧ ᱮᱢᱟ ᱠᱚᱣᱟ ᱠᱤ ᱡᱚᱠᱷᱚᱱ ᱤᱧ ᱚᱱᱠᱟ ᱥᱤᱪᱩᱭᱮᱥᱚᱱ ᱤᱧ ᱯᱷᱮᱥ ᱟᱹᱜᱩ ᱟᱠᱟᱫ, ᱛᱮᱦᱮᱧ ᱡᱟᱦᱟᱸᱭ ᱠᱚᱠᱚ ᱨᱚᱲᱮᱫᱼᱟ, "ᱱᱩᱭ ᱫᱚ ᱱᱚᱝᱠᱟᱱ ᱜᱮᱭᱟ, ᱦᱟᱱᱠᱟᱱ ᱜᱮᱭᱟ, ᱦᱟᱱᱠᱟᱱ ᱜᱮᱭᱟ", ᱚᱱᱟ ᱫᱚ ᱵᱟᱝᱟ᱾ ᱠᱤᱱᱛᱩ ᱤᱧᱟᱹᱜ ᱞᱟᱭᱤᱯᱷ ᱨᱮ ᱡᱚᱠᱷᱚᱱ ᱵᱮᱰ ᱴᱟᱭᱤᱢ ᱛᱟᱦᱮᱸ ᱞᱮᱱᱟ, ᱩᱱ ᱡᱚᱠᱷᱚᱱ ᱟᱹᱰᱤ ᱜᱟᱱ ᱠᱷᱟᱨᱟᱯ ᱥᱤᱪᱩᱭᱮᱥᱚᱱ ᱛᱟᱦᱮᱸ ᱞᱮᱱᱟ, ᱩᱱ ᱡᱚᱠᱷᱚᱱ ᱤᱧ ᱥᱟᱶᱛᱮ ᱤᱧ ᱨᱮᱱ ᱚᱰᱤᱭᱮᱱᱥ ᱠᱚ ᱛᱟᱦᱮᱸ ᱞᱮᱱᱟ, ᱟᱨ ᱩᱱᱠᱩ ᱫᱚ ᱥᱟᱨᱦᱟᱣ ᱤᱧ ᱮᱢᱟ ᱠᱚᱣᱟ᱾ ᱢᱮᱱᱠᱷᱟᱱ ᱩᱱᱠᱩᱣᱟᱜ ᱢᱚᱱᱮ ᱟᱞᱚ ᱨᱟᱹᱯᱩᱫᱚᱜ ᱢᱟ, ᱚᱱᱟ ᱠᱷᱟᱹᱛᱤᱨ ᱤᱧ ᱢᱤᱫᱴᱟᱝ ᱠᱟᱛᱷᱟᱧ ᱢᱮᱱᱮᱫᱼᱟ ᱠᱤ ᱤᱧ ᱫᱚ ᱚᱠᱚᱭ ᱴᱷᱮᱱ ᱠᱷᱚᱱ ᱦᱚᱸ ᱮᱲᱮ ᱠᱟᱛᱮ ᱯᱩᱭᱥᱟᱹ ᱵᱟᱹᱧ ᱦᱟᱛᱟᱣ ᱟᱠᱟᱫᱼᱟ, ᱠᱤ ᱚᱠᱚᱭ ᱦᱚᱸ ᱟᱨ ᱚᱱᱟ ᱟᱫᱚᱛ ᱛᱤᱧ ᱵᱟᱹᱱᱩᱜ ᱟᱹᱱᱤᱡ᱾ ᱛᱚ ᱟᱨ ᱫᱷᱚᱨᱚ ᱦᱚᱸ ᱚᱠᱚᱭ ᱯᱮ ᱠᱞᱮᱢᱮᱫᱼᱟ ᱠᱤ ᱵᱟᱝᱟ ᱱᱩᱭ ᱫᱚ ᱟᱞᱮ ᱴᱷᱮᱱ ᱠᱷᱚᱱ ᱯᱩᱭᱥᱟᱹ ᱦᱟᱛᱟᱣ ᱟᱠᱟᱫᱼᱟᱭ, ᱱᱚᱝᱠᱟ ᱮᱲᱮ ᱠᱟᱛᱮ, ᱠᱩᱲᱤ ᱮᱲᱮ ᱠᱟᱛᱮ ᱯᱩᱭᱥᱟᱹ ᱤᱫᱤ ᱟᱠᱟᱫᱼᱟ, ᱮᱱᱠᱷᱟᱱ ᱫᱚ ᱱᱤᱦᱟᱹᱛᱤ ᱟᱯᱮ ᱛᱷᱟᱱᱟ ᱨᱮᱯᱮ ᱠᱮᱥ ᱫᱟᱲᱮᱭᱟᱜᱼᱟ, ᱚᱱᱟ ᱥᱟᱶᱛᱮ ᱵᱟᱝᱠᱷᱟᱱ ᱟᱞᱮ ᱚᱲᱟᱜ ᱭᱟ ᱟᱞᱮ ᱢᱟᱹᱡᱷᱤ ᱠᱚᱴᱷᱮᱱ ᱦᱚᱸᱯᱮ ᱞᱟᱹᱭ ᱫᱟᱲᱮᱭᱟᱜᱼᱟ᱾ ᱢᱮᱱᱠᱷᱟᱱ ᱡᱟᱦᱟᱸ ᱥᱟᱹᱨᱤ ᱡᱤᱱᱤᱥ ᱱᱤᱛᱚᱝ ᱫᱷᱟᱹᱵᱤᱡ ᱤᱧ ᱵᱟᱠᱷᱨᱟ ᱚᱠᱚᱭ ᱵᱮᱥ ᱠᱚ ᱠᱚᱨᱟᱣᱟ, ᱤᱧ ᱫᱚ ᱩᱱᱠᱩ ᱫᱚ ᱥᱟᱨᱟ ᱡᱤᱵᱚᱱᱤᱧ ᱩᱭᱦᱟᱹᱨ ᱠᱚᱣᱟ᱾ ᱭᱟ ᱤᱧ ᱨᱮᱱ ᱡᱟᱦᱟᱸᱭ ᱱᱤᱛᱚᱝ ᱫᱷᱟᱹᱵᱤᱡ ᱤᱧ ᱵᱩᱨᱩᱱᱰᱤ ᱠᱟᱛᱷᱟ ᱡᱟᱦᱟᱸᱭ ᱠᱚ ᱤᱧ ᱯᱷᱳᱱ ᱯᱮ ᱛᱮ ᱯᱩᱭᱥᱟᱹ ᱩᱱ ᱡᱚᱠᱷᱚᱱ ᱠᱚ ᱵᱷᱮᱡᱟ ᱟᱠᱟᱣᱟᱫᱤᱧᱟ, ᱩᱱᱠᱩ ᱠᱚ ᱩᱭᱦᱟᱹᱨ ᱠᱟᱜᱼᱟ ᱡᱮ ᱩᱱ ᱡᱚᱠᱷᱚᱱᱟᱜ ᱠᱟᱛᱷᱟ ᱱᱤᱛᱚᱝ ᱦᱚᱸᱧ ᱩᱭᱦᱟᱹᱨ ᱟᱠᱟᱫᱼᱟ ᱡᱮ ᱵᱟᱝᱟ ᱚᱱᱠᱟᱱᱟᱜ ᱥᱤᱪᱩᱭᱮᱥᱚᱱ ᱨᱮ ᱤᱧ ᱦᱚᱲ ᱠᱚ ᱦᱮᱞᱯ ᱞᱤᱫᱤᱧᱟ᱾ ᱟᱨ ᱛᱮᱦᱮᱧ ᱫᱷᱟᱹᱵᱤᱡ ᱦᱚᱸ ᱩᱱᱠᱩᱧ ᱩᱭᱦᱟᱹᱨ ᱟᱠᱟᱫ ᱠᱚᱣᱟ᱾ ᱪᱮᱫᱟᱜ ᱥᱮ ᱚᱱᱟ ᱢᱤᱫᱴᱟᱝ ᱩᱱᱟᱹᱜ ᱠᱷᱟᱨᱟᱯ ᱴᱟᱭᱤᱢ ᱨᱮ ᱡᱟᱦᱟᱸᱭ ᱦᱮᱞᱯ ᱠᱟᱢᱟ, ᱩᱱᱤ ᱫᱚ ᱛᱤᱥ ᱦᱚᱸ ᱵᱟᱢ ᱦᱤᱲᱤᱧ ᱫᱟᱲᱮᱭᱟᱭᱟ᱾ 1 ᱴᱟᱠᱟ ᱦᱮᱞᱯ ᱠᱮᱫ ᱢᱮ, 10 ᱴᱟᱠᱟ ᱦᱮᱞᱯ ᱠᱮᱫ ᱢᱮ, ᱤᱧ ᱫᱚ ᱡᱟᱦᱟᱸᱭ ᱴᱷᱮᱱ ᱠᱷᱚᱱ ᱜᱮ ᱯᱩᱭᱥᱟᱹᱧ ᱤᱫᱤ ᱟᱠᱟᱫ, ᱦᱮᱞᱯ ᱠᱚᱭ ᱠᱟᱛᱮᱧ ᱤᱫᱤ ᱟᱠᱟᱫ ᱠᱚᱣᱟ, ᱟᱨ ᱩᱱᱠᱩᱧ ᱦᱟᱞᱟ ᱦᱚᱸᱧ ᱦᱟᱞᱟ ᱟᱠᱟᱫ ᱠᱚᱣᱟ᱾ ᱟᱨ ᱡᱩᱫᱤ ᱱᱤᱛᱚᱝ ᱦᱚᱸ ᱡᱟᱦᱟᱸᱭ ᱤᱧ ᱨᱮᱱ ᱚᱰᱤᱭᱮᱱᱥ ᱠᱚ ᱠᱞᱮᱢᱟ ᱠᱤ ᱵᱟᱝᱟ ᱤᱧ ᱩᱱ ᱡᱚᱠᱷᱚᱱ 200 ᱴᱟᱠᱟᱧ ᱮᱢᱟᱫ ᱢᱮ ᱛᱟᱦᱮᱸᱫ ᱠᱤ 500 ᱴᱟᱠᱟᱧ ᱮᱢᱟᱫ ᱢᱮ ᱛᱟᱦᱮᱸᱫ, ᱱᱤᱛᱚᱝ ᱮᱢ ᱨᱩᱣᱟᱹᱲᱟᱹᱧ ᱢᱮ, ᱩᱱᱠᱩ ᱦᱚᱸ ᱫᱷᱚᱨᱚ ᱠᱚ ᱦᱤᱡᱩᱜᱼᱟ, ᱮᱢ ᱨᱩᱣᱟᱹᱲ ᱟᱠᱚᱣᱟᱹᱧ, ᱪᱮᱫ ᱦᱚᱸ ᱯᱨᱚᱵᱞᱮᱢ ᱵᱟᱝ ᱠᱟᱱᱟ᱾ ᱢᱮᱱᱠᱷᱟᱱ ᱤᱧ ᱫᱚ ᱚᱰᱤᱭᱮᱱᱥ ᱫᱚ ᱵᱟᱹᱲᱤᱡ ᱵᱟᱹᱧ ᱵᱩᱡᱷᱟᱹᱣᱮᱫ ᱠᱚᱣᱟ, ᱢᱮᱱᱠᱷᱟᱱ ᱚᱰᱤᱭᱮᱱᱥᱟᱜ ᱢᱟᱭᱤᱱᱰ ᱡᱟᱦᱟᱸᱭ ᱠᱚ ᱢᱮᱱᱩᱯᱩᱞᱮᱴ ᱮᱫᱼᱟ ᱥᱮ, ᱟᱹᱰᱤᱜᱟᱱ ᱡᱤᱱᱤᱥ ᱨᱚᱲ ᱠᱟᱛᱮ, ᱪᱮᱫᱟᱜ ᱥᱮ ᱚᱰᱤᱭᱮᱱᱥ ᱫᱚ ᱡᱟᱦᱟᱸ ᱠᱚ ᱟᱸᱡᱚᱢᱮᱫᱼᱟ ᱵᱷᱤᱰᱤᱭᱳ ᱨᱮ ᱦᱚᱲ ᱠᱚ ᱨᱚᱲᱮᱫᱼᱟ, ᱚᱱᱟ ᱦᱤᱥᱟᱹᱵ ᱛᱮᱠᱚ ᱟᱸᱡᱚᱢᱟ, ᱦᱳᱭ ᱯᱟᱞᱮᱫ ᱱᱚᱝᱠᱟ ᱵᱟᱹᱲᱤᱡ ᱮ ᱠᱟᱹᱢᱤ ᱫᱟᱲᱮᱭᱟᱜ ᱜᱮᱭᱟ ᱠᱤ ᱱᱚᱝᱠᱟ ᱦᱩᱭ ᱟᱠᱟᱱ ᱜᱮᱭᱟ, ᱦᱟᱱᱠᱟ ᱦᱩᱭ ᱟᱠᱟᱱᱟ, ᱢᱮᱱᱠᱷᱟᱱ ᱨᱤᱭᱟᱞᱤᱴᱤ ᱫᱚ ᱟᱹᱰᱤ ᱵᱷᱮᱜᱟᱨ ᱜᱮᱭᱟ᱾ ᱛᱚ ᱠᱤᱪᱷᱩ ᱫᱤᱱ ᱛᱟᱺᱜᱤ ᱯᱮ, ᱡᱚᱛᱚ ᱯᱨᱚᱵᱞᱮᱢ ᱱᱟᱦᱟᱜ ᱤᱧ ᱯᱷᱮᱥᱟ ᱱᱟᱦᱟᱜ᱾ ᱟᱨ ᱪᱟᱸᱫᱚ ᱵᱚᱸᱜᱟ ᱡᱟᱦᱟᱸ ᱞᱮᱠᱟ ᱦᱚᱲ ᱟᱹᱰᱤ ᱜᱟᱱ ᱠᱚ ᱠᱩᱞᱤᱭᱤᱧᱟ, "ᱵᱚᱭᱦᱟ, ᱟᱢ ᱫᱚ ᱪᱮᱫ ᱞᱮᱠᱟ ᱨᱮ, ᱢᱟᱱᱮ, ᱩᱱᱟᱹᱜ ᱦᱩᱰᱤᱧ ᱡᱟᱭᱜᱟ ᱠᱷᱚᱱ ᱚᱰᱚᱠ ᱠᱟᱛᱮ ᱟᱢ ᱫᱚ ᱩᱱᱟᱹᱜ ᱮᱢ ᱴᱨᱟᱵᱷᱮᱞᱤᱝ ᱫᱟᱲᱮᱭᱟᱜ ᱠᱟᱱᱟ, ᱚᱸᱰᱮ ᱫᱤᱥᱚᱢ ᱨᱮ ᱪᱮᱫ ᱞᱮᱠᱟᱢ ᱮᱰᱡᱟᱥᱴ ᱫᱟᱲᱮᱭᱟᱜ ᱠᱟᱱᱟ, ᱟᱨ ᱚᱸᱰᱮ ᱩᱱᱟᱹᱜ ᱨᱤᱠᱥ ᱪᱮᱫᱟᱜ ᱮᱢ ᱤᱫᱤᱭᱮᱫᱼᱟ?" ᱛᱚ ᱯᱟᱞᱮᱫ ᱪᱟᱸᱫᱚ ᱵᱚᱸᱜᱟ ᱦᱚᱸ ᱚᱱᱟᱜᱮ ᱩᱭᱦᱟᱹᱨ ᱟᱠᱟᱫ, ᱱᱩᱭ ᱫᱚ ᱟᱨᱦᱚᱸ ᱨᱤᱠᱥ ᱥᱮ ᱟᱨᱦᱚᱸ ᱯᱨᱚᱵᱞᱮᱢ ᱵᱚᱱ ᱮᱢᱟᱭᱟ, ᱛᱚ ᱟᱨᱦᱚᱸ ᱱᱩᱭᱟᱜ ᱡᱟᱦᱟᱸ ᱢᱟᱭᱤᱱᱰ ᱥᱮᱴ ᱦᱮᱱᱟᱜ ᱟᱭᱟ, ᱫᱟᱲᱮ ᱢᱮᱱᱟᱜᱼᱟ, ᱢᱚᱱᱮ ᱫᱟᱲᱮ ᱢᱮᱱᱟᱜᱼᱟ, ᱚᱱᱟ ᱵᱟᱲᱦᱟᱣᱼᱟ᱾ ᱟᱨᱦᱚᱸ ᱱᱚᱣᱟ ᱠᱷᱚᱱ ᱞᱟᱭᱤᱯᱷ ᱨᱮ ᱢᱟᱨᱟᱝ ᱢᱟᱨᱟᱝ ᱯᱨᱚᱵᱞᱮᱢ ᱮ ᱯᱷᱮᱥ ᱫᱟᱲᱮᱭᱟᱜ ᱢᱟ᱾ ᱟᱨ ᱚᱱᱠᱟᱱᱟᱜ ᱠᱟᱛᱷᱟ ᱠᱟᱱᱟ᱾ ᱛᱚ ᱱᱚᱣᱟ ᱜᱮ ᱟᱯᱰᱮᱴ ᱛᱟᱦᱮᱸ ᱞᱮᱱᱟ᱾ ᱢᱟᱲᱟᱝ ᱥᱮᱫ ᱱᱟᱦᱟᱜ ᱯᱨᱚᱢᱳᱥᱚᱱ ᱠᱚᱦᱚᱸ ᱱᱟᱦᱟᱜ ᱟᱵᱚ ᱱᱟᱦᱟᱜ ᱵᱚᱱ ᱠᱚᱨᱟᱣᱮᱫᱼᱟ ᱱᱟᱦᱟᱜ, ᱟᱨ ᱡᱟᱦᱟᱸᱭ ᱠᱚᱣᱟᱜ ᱯᱨᱚᱰᱟᱠᱴ ᱠᱚ, ᱞᱩᱜᱽᱲᱤ ᱫᱚᱠᱟᱱ ᱡᱟᱦᱟᱱᱟᱜ ᱜᱮ ᱢᱮᱱᱟᱜᱼᱟ, ᱭᱟ ᱡᱟᱦᱟᱱᱟᱜ ᱜᱮ ᱱᱟᱦᱟᱜ ᱯᱨᱚᱢᱳᱥᱚᱱ ᱦᱤᱡᱩᱜᱼᱟ ᱱᱟᱦᱟᱜ, ᱱᱤᱛᱚᱝ ᱠᱚᱨᱟᱣ ᱦᱩᱭᱩᱜᱼᱟ ᱱᱟᱦᱟᱜ᱾ ᱟᱨ ᱢᱟᱲᱟᱝ ᱥᱮᱫ ᱵᱚᱱ ᱵᱟᱲᱦᱟᱜᱼᱟ, ᱟᱨ ᱚᱱᱟ ᱥᱟᱶᱛᱮ ᱢᱟᱲᱟᱝ ᱥᱮᱫ ᱱᱟᱦᱟᱜ ᱴᱨᱟᱵᱷᱮᱞᱤᱝ ᱦᱚᱸ ᱱᱟᱦᱟᱜ ᱠᱚᱱᱴᱤᱱᱤᱭᱩ ᱱᱟᱦᱟᱜ ᱤᱧ ᱫᱚᱦᱚᱭᱟ ᱱᱟᱦᱟᱜ, ᱡᱟᱦᱟᱸ ᱞᱮᱠᱟᱧ ᱞᱟᱹᱭ ᱠᱮᱜᱼᱟ, ᱱᱚᱣᱟ ᱜᱮᱛᱤᱧ ᱠᱟᱹᱢᱤ ᱠᱟᱱᱟ᱾ ᱛᱚ ᱱᱤᱛᱚᱝ ᱫᱚ ᱱᱟᱦᱟᱜ ᱥᱟᱰᱮᱱᱞᱤ ᱫᱚ ᱱᱟᱦᱟᱜ ᱵᱟᱦᱨᱮ ᱥᱮᱫ ᱥᱮᱱᱚᱜ ᱫᱚ ᱱᱟᱦᱟᱜ ᱯᱨᱚᱵᱞᱮᱢ ᱜᱮᱭᱟ ᱱᱟᱦᱟᱜ, ᱢᱟᱱᱮ ᱴᱟᱠᱟ ᱯᱩᱭᱥᱟᱹ ᱨᱮᱭᱟᱜ ᱠᱚ ᱟᱹᱰᱤ ᱜᱟᱱ ᱡᱤᱱᱤᱥ ᱢᱮᱱᱟᱜᱼᱟ᱾ ᱪᱮᱫᱟᱜ ᱥᱮ ᱢᱤᱫᱴᱟᱝ ᱵᱟᱦᱨᱮ ᱫᱤᱥᱚᱢ ᱥᱮᱱᱚᱜ ᱢᱟᱱᱮ ᱟᱹᱰᱤ ᱜᱟᱱ ᱯᱨᱚᱥᱮᱥ ᱦᱚᱸ ᱢᱮᱱᱟᱜᱼᱟ, ᱵᱷᱤᱡᱟ ᱯᱨᱚᱥᱮᱥ ᱢᱮᱱᱟᱜᱼᱟ, ᱟᱨ ᱚᱱᱟ ᱠᱚ᱾ ᱟᱨ ᱴᱨᱟᱵᱷᱮᱞᱤᱝ ᱨᱮᱫᱚ ᱚᱱᱠᱟ ᱯᱨᱚᱵᱞᱮᱢ ᱵᱟᱹᱱᱩᱜ ᱟᱹᱱᱤᱡ, ᱪᱮᱫᱟᱜ ᱥᱮ ᱚᱱᱠᱟ ᱫᱷᱚᱨᱚ ᱯᱨᱚᱵᱞᱮᱢ ᱦᱩᱭ ᱠᱚᱜᱼᱟ, ᱠᱮᱥ ᱵᱮᱥ ᱦᱩᱭ ᱠᱚᱜᱼᱟ, ᱮᱱᱠᱷᱟᱱ ᱫᱚ ᱤᱧ ᱫᱚ ᱯᱟᱥᱯᱳᱨᱴ ᱥᱤᱡᱽ ᱠᱚᱜᱼᱟ ᱛᱤᱧ, ᱟᱨ ᱵᱷᱤᱡᱟ ᱮᱯᱞᱟᱭ ᱡᱚᱠᱷᱚᱱ ᱞᱮᱛᱟᱲ ᱠᱚ ᱠᱩᱞᱤ ᱢᱮᱭᱟ, ᱟᱢᱟᱜ ᱡᱟᱦᱟᱱᱟᱜ ᱠᱮᱥ ᱥᱮᱱᱚᱜ ᱠᱟᱱᱟ ᱠᱤ, ᱚᱱᱟ ᱠᱚᱠᱚ ᱧᱮᱞᱟ᱾ ᱵᱷᱤᱡᱟ ᱦᱚᱸ ᱦᱩᱱᱟᱹᱝ ᱵᱟᱹᱧ ᱧᱟᱢᱟ, ᱤᱱᱴᱟᱨᱱᱮᱥᱱᱟᱞ ᱴᱨᱟᱵᱷᱮᱞᱤᱝ ᱵᱟᱹᱧ ᱫᱟᱲᱮᱭᱟᱜᱼᱟ᱾ ᱢᱮᱱᱠᱷᱟᱱ ᱴᱨᱟᱵᱷᱮᱞᱤᱝ ᱫᱟᱲᱮᱭᱟᱜ ᱜᱤᱭᱟᱹᱧ, ᱢᱮᱱᱠᱷᱟᱱ ᱯᱷᱟᱭᱱᱟᱱᱥᱤᱭᱟᱞᱤ ᱠᱚᱱᱰᱤᱥᱚᱱ ᱠᱷᱟᱨᱟᱯ ᱜᱮᱭᱟ ᱛᱤᱧ ᱱᱤᱛᱚᱝ᱾ ᱛᱚ ᱚᱱᱟ ᱵᱟᱠᱷᱨᱟ ᱧᱮᱞᱮᱫ ᱟᱹᱧ ᱱᱟᱦᱟᱜ ᱤᱱᱰᱤᱭᱟ ᱵᱷᱤᱛᱤᱨ ᱨᱮ ᱦᱩᱭᱮᱱᱟ, ᱱᱚᱨᱛᱷ ᱤᱥᱴ ᱦᱩᱭᱮᱱᱟ, ᱡᱟᱦᱟᱸ ᱥᱮᱫ ᱜᱮ ᱱᱟᱦᱟᱜ ᱵᱚᱱ ᱫᱟᱬᱟ ᱧᱚᱜᱟ ᱱᱟᱦᱟᱜ, ᱛᱟᱨᱯᱚᱨᱮ ᱠᱤᱪᱷᱩ ᱫᱤᱱ ᱯᱚᱨᱮ ᱠᱟᱹᱴᱤᱡ ᱪᱩᱞᱩᱝ ᱡᱚᱛᱚᱣᱟᱜ ᱯᱨᱚᱵᱞᱮᱢ ᱥᱚᱞᱵᱷ ᱟᱨ ᱯᱷᱟᱭᱱᱟᱱᱥᱤᱭᱟᱞᱤ ᱦᱚᱸ ᱠᱟᱹᱴᱤᱡ ᱛᱟᱞᱟᱝ ᱤᱭᱟᱹ ᱞᱮᱱᱠᱷᱟᱱ, ᱛᱟᱨᱯᱚᱨᱮ ᱱᱟᱦᱟᱜ ᱵᱟᱦᱨᱮ ᱥᱮᱫ ᱱᱟᱦᱟᱜ ᱵᱚᱱ ᱥᱮᱱᱚᱜᱼᱟ᱾ ᱚᱱᱟ ᱥᱟᱶᱛᱮ ᱤᱭᱩᱴᱩᱵᱽ ᱦᱚᱸ 2 ᱪᱟᱸᱫᱚ ᱠᱷᱚᱱ ᱵᱚᱱᱫ ᱟᱠᱟᱱᱟ, ᱛᱚ ᱚᱱᱟ ᱦᱚᱸ ᱯᱩᱨᱟᱹ ᱟᱹᱰᱤ ᱵᱮᱰᱞᱤ ᱤᱭᱟᱹ ᱟᱠᱟᱱᱟ, ᱰᱟᱣᱩᱱᱯᱷᱚᱞ ᱟᱠᱟᱱᱟ, ᱟᱨ ᱚᱱᱟ ᱥᱟᱶᱛᱮ ᱰᱮᱰ ᱟᱠᱟᱱᱟ᱾ ᱛᱚ ᱚᱱᱟ ᱠᱚ ᱵᱟᱹᱭ ᱵᱟᱹᱭ ᱛᱮ ᱱᱟᱦᱟᱜ ᱡᱚᱛᱚ ᱡᱤᱱᱤᱥ, ᱢᱟᱱᱮ ᱡᱚᱛᱚ ᱯᱟᱥᱴᱟ ᱠᱷᱚᱱ ᱱᱟᱦᱟᱜ ᱱᱤᱛᱚᱝ ᱴᱷᱤᱠ ᱯᱟᱲᱟᱣ ᱤᱧᱟᱹ ᱡᱚᱛᱚ ᱡᱤᱱᱤᱥ᱾ ᱚᱱᱟᱜᱮ ᱟᱭᱢᱟ ᱟᱭᱢᱟ ᱥᱟᱨᱦᱟᱣ᱾ ᱢᱟᱲᱟᱝ ᱥᱮᱫ ᱱᱟᱦᱟᱜ ᱧᱮᱞᱮᱫ ᱟᱹᱧ ᱱᱟᱦᱟᱜ ᱵᱟᱨᱭᱟ ᱵᱷᱤᱰᱤᱭᱳ ᱢᱮᱱᱟᱜᱼᱟ, ᱚᱱᱟ ᱮᱰᱤᱴ ᱠᱟᱛᱮᱧ ᱟᱯᱞᱳᱰ ᱞᱮᱜᱮ, ᱛᱟᱨᱯᱚᱨᱮ ᱱᱟᱦᱟᱜ ᱢᱟᱲᱟᱝ ᱥᱮᱫ ᱟᱵᱚ ᱵᱚᱱ ᱠᱚᱱᱴᱤᱱᱤᱭᱩ ᱱᱟᱦᱟᱜ ᱧᱮᱞᱟᱵᱚᱱ ᱱᱟᱦᱟᱜ ᱚᱠᱟ ᱥᱮᱫ ᱵᱚᱱ ᱥᱮᱱᱚᱜ ᱠᱟᱱᱟ᱾ ᱛᱚ ᱚᱱᱟᱜᱮ᱾